ᱥᱟᱱᱟᱢ ᱠᱚ ᱡᱚᱦᱟᱨ, ᱤᱧ ᱵᱤᱡᱮᱱᱫᱨᱚ ᱦᱟᱸᱥᱫᱟ ᱟᱨ ᱤᱧ ᱩᱫᱩᱜ ᱟᱵᱚᱱ ᱠᱟᱱ ᱛᱟᱵᱚᱱᱟ᱾ ᱟᱨ ᱡᱟᱦᱟᱱ ᱡᱤᱱᱤᱥ ᱤᱭᱩᱡᱽ ᱞᱟᱹᱜᱤᱫ ᱥᱮ ᱥᱟᱭᱤᱱ ᱤᱱ ᱞᱟᱹᱜᱤᱫ ᱥᱮ ᱥᱟᱵᱥᱠᱨᱟᱭᱤᱵ ᱞᱟᱹᱜᱤᱫ ᱥᱮ ᱞᱟᱭᱤᱠ ᱞᱟᱹᱜᱤᱫ ᱥᱮ ᱠᱚᱢᱮᱱᱴ ᱡᱟᱦᱟᱱ ᱞᱟᱹᱜᱤᱫ ᱜᱮ, ᱟᱵᱚ ᱚᱱᱟ ᱵᱮᱜᱚᱨ ᱮᱠᱟᱣᱩᱱᱴ ᱛᱮ ᱥᱮ ᱡᱤᱢᱮᱞ ᱮᱠᱟᱣᱩᱱᱴ ᱛᱮ ᱥᱮ ᱯᱷᱮᱥᱵᱩᱠ ᱮᱠᱟᱣᱩᱱᱴ ᱛᱮ, ᱡᱟᱦᱟᱸᱭ ᱜᱮ ᱡᱟᱦᱟᱱᱟᱜ ᱮᱠᱟᱣᱩᱱᱴ ᱛᱮ ᱵᱮᱱᱟᱣ ᱠᱟᱛᱮ, ᱛᱚᱵᱮ ᱜᱮ ᱥᱟᱵᱥᱠᱨᱟᱭᱤᱵ, ᱠᱚᱢᱮᱱᱴ, ᱞᱟᱭᱤᱠ ᱫᱟᱲᱮᱭᱟᱜᱼᱟᱭ᱾ ᱚᱱᱟᱜᱮ ᱤᱧ ᱦᱚᱸ ᱱᱤᱛᱚᱜ ᱤᱧ ᱞᱟᱹᱭᱮᱫ ᱛᱟᱵᱚᱱᱟ ᱡᱮ ᱡᱟᱦᱟᱸ ᱚᱱᱟ ᱞᱚᱜᱤᱱ ᱟᱠᱟᱱᱟ, ᱚᱱᱟ ᱡᱤᱱᱤᱥ ᱜᱮ ᱪᱤᱠᱟᱹ ᱛᱮᱵᱚᱱ ᱞᱚᱜ ᱟᱣᱩᱴᱚᱜᱼᱟ, ᱚᱱᱟ ᱠᱚ ᱤᱧ ᱩᱫᱩᱜ ᱥᱚᱫᱚᱨᱮᱫ ᱛᱟᱵᱚᱱᱟ᱾ ᱛᱚ ᱤᱧ ᱱᱤᱛᱚᱜ ᱯᱞᱮ ᱥᱴᱳᱨ ᱠᱷᱚᱱᱤᱧ ᱩᱫᱩᱜ ᱛᱟᱵᱚᱱᱟ, ᱡᱟᱦᱟᱸ ᱯᱞᱮ ᱥᱴᱳᱨ ᱵᱚᱱ ᱤᱭᱩᱡᱽ ᱮᱫᱼᱟ, ᱩᱱᱠᱩ ᱠᱚ ᱞᱟᱹᱜᱤᱫ ᱯᱞᱮ ᱥᱴᱳᱨ ᱠᱷᱚᱱ ᱪᱤᱠᱟᱹᱛᱮ ᱞᱚᱜ ᱟᱣᱩᱴ ᱨᱮᱭᱟᱜ ᱠᱟᱱᱟ, ᱡᱮ ᱮᱴᱟᱜ ᱦᱚᱲᱟᱜ ᱨᱮ ᱞᱚᱜᱤᱱ ᱠᱟᱜ ᱠᱟᱱᱟ ᱟᱨ ᱚᱱᱟᱜᱮ ᱞᱚᱜ ᱟᱣᱩᱴ ᱨᱮᱭᱟᱜ ᱠᱟᱱᱟ, ᱥᱮ ᱟᱯᱱᱟᱨᱟᱜ ᱨᱮᱦᱚᱸ ᱞᱚᱜ ᱟᱣᱩᱴ ᱠᱟᱜ ᱞᱮᱠᱷᱟᱱ ᱡᱮ ᱡᱟᱦᱟᱸᱭ ᱦᱚᱲ ᱜᱮ ᱢᱳᱵᱟᱭᱤᱞ ᱧᱮᱞᱟᱭ, ᱚᱱᱟ ᱵᱟᱭ ᱧᱮᱞ ᱫᱟᱲᱮᱭᱟᱜᱼᱟ ᱟᱢᱟᱜ ᱤᱢᱮᱞ ᱠᱷᱚᱱ ᱪᱮᱫ ᱢᱮᱱᱟᱜᱼᱟ ᱥᱮ ᱵᱟᱹᱱᱩᱜᱼᱟ᱾ ᱪᱮᱫᱟᱜ ᱥᱮ ᱢᱤᱫᱴᱮᱡ ᱡᱟᱭᱜᱟ ᱨᱮ ᱞᱚᱜᱤᱱ ᱛᱟᱦᱮᱱ ᱠᱷᱟᱱ ᱜᱚᱴᱟ ᱡᱟᱭᱜᱟ ᱯᱟᱨᱥᱟᱞᱚᱜ ᱠᱟᱱᱟ, ᱢᱟᱱᱮ ᱥᱟᱱᱟᱢ ᱡᱟᱭᱜᱟ ᱨᱮᱜᱮ ᱞᱚᱜᱤᱱ ᱜᱮ ᱧᱮᱞᱚᱜᱼᱟ᱾ ᱚᱱᱟᱜᱮ ᱤᱧ ᱱᱤᱛᱚᱜ ᱯᱞᱮ ᱥᱴᱳᱨ ᱤᱧ ᱪᱟᱞᱟᱜᱼᱟ ᱟᱨ ᱚᱸᱰᱮ ᱪᱟᱞᱟᱣ ᱠᱟᱛᱮ ᱤᱧ ᱧᱮᱞᱟ ᱡᱮ ᱪᱮᱫ ᱞᱮᱠᱟ ᱵᱚ ᱞᱚᱜ ᱟᱣᱩᱴᱟ ᱥᱮ ᱵᱚ ᱨᱤᱢᱩᱵᱷᱟ᱾ ᱛᱚ ᱤᱧ ᱱᱤᱛᱚᱜ ᱯᱞᱮ ᱥᱴᱳᱨ ᱨᱮ ᱪᱟᱞᱟᱜ ᱠᱟᱹᱱᱟᱹᱧ᱾ ᱯᱞᱮ ᱥᱴᱳᱨ ᱨᱮ ᱪᱟᱞᱟᱣ ᱛᱟᱭᱚᱢ ᱱᱚᱰᱮ ᱤᱧᱟᱹᱜ ᱯᱨᱚᱯᱷᱟᱭᱤᱞ ᱤᱧ ᱧᱮᱞᱮᱫᱼᱟ, ᱱᱚᱣᱟ ᱯᱨᱚᱯᱷᱟᱭᱤᱞ ᱴᱷᱮᱡ ᱜᱤᱧ ᱫᱟᱵᱟᱣ ᱠᱮᱜᱼᱟ᱾ ᱟᱨ ᱯᱨᱚᱯᱷᱟᱭᱤᱞ ᱨᱮ ᱫᱟᱵᱟᱣ ᱛᱟᱭᱚᱢ ᱱᱚᱰᱮ Manage account on this device, Manage account on this device ᱨᱤᱧ ᱫᱟᱵᱟᱣ ᱠᱮᱜᱼᱟ᱾ ᱚᱱᱟ ᱛᱟᱭᱚᱢ ᱱᱚᱰᱮ ᱜᱩᱜᱚᱞ ᱚᱞ ᱟᱠᱟᱱᱟ, ᱛᱚ ᱱᱚᱣᱟ ᱜᱩᱜᱚᱞ ᱴᱷᱮᱡ ᱜᱤᱧ ᱫᱟᱵᱟᱣ ᱠᱮᱜᱼᱟ᱾ ᱫᱟᱵᱟᱣ ᱛᱟᱭᱚᱢ ᱡᱟᱦᱟᱸ ᱱᱚᱰᱮ bijendrahansda79@gmail.com ᱚᱞ ᱠᱟᱱᱟ, ᱚᱸᱰᱮᱧ ᱫᱟᱵᱟᱣ ᱠᱮᱫ ᱜᱮ᱾ ᱟᱨ ᱚᱸᱰᱮ ᱫᱟᱵᱟᱣ ᱛᱟᱭᱚᱢ ᱵᱟᱨᱭᱟ ᱰᱚᱴ ᱰᱚᱴ ᱧᱮᱞᱚᱜ ᱠᱟᱱᱟ, ᱚᱸᱰᱮ ᱵᱚᱱ ᱫᱟᱵᱟᱣᱟ᱾ ᱚᱸᱰᱮ ᱫᱟᱵᱟᱣ ᱛᱟᱭᱚᱢ ᱧᱮᱞᱟᱵᱚᱱ ᱥᱤᱝᱠ ᱱᱟᱣ ᱟᱨ ᱨᱤᱢᱩᱵᱷ ᱮᱠᱟᱣᱩᱱᱴ᱾ ᱟᱵᱚ ᱫᱚ ᱨᱤᱢᱩᱵᱷ ᱨᱮᱭᱟᱜ ᱠᱟᱱ ᱛᱟᱵᱚᱱᱟ, ᱛᱚ ᱨᱤᱢᱩᱵᱷ ᱨᱮᱭᱟᱜ ᱠᱟᱱᱟ ᱠᱷᱟᱱ ᱨᱤᱢᱩᱵᱷ ᱮᱠᱟᱣᱩᱱᱴ ᱨᱮᱜᱮ ᱫᱟᱵᱟᱣ ᱢᱟ᱾ ᱫᱟᱵᱟᱣ ᱛᱟᱭᱚᱢ ᱡᱟᱦᱟᱸ ᱫᱚ ᱚᱞ ᱠᱟᱱᱟ ᱨᱤᱢᱩᱵᱷ ᱮᱠᱟᱣᱩᱱᱴ, ᱡᱟᱦᱟᱸ ᱠᱚᱥᱪᱟᱱ ᱢᱟᱨᱠ, ᱦᱮᱸ ᱥᱮ, ᱚᱱᱟ ᱛᱟᱭᱚᱢ ᱟᱨᱚ ᱢᱤᱫ ᱫᱷᱟᱣ ᱫᱟᱵᱟᱣ ᱟᱵᱚᱱ, ᱡᱟᱦᱟᱸ ᱫᱚ ᱨᱤᱢᱩᱵᱷ ᱮᱠᱟᱣᱩᱱᱴ ᱮᱱᱰ ᱠᱮᱱᱥᱮᱞ ᱚᱞ ᱠᱟᱱᱟ᱾ ᱛᱚ ᱨᱤᱢᱩᱵᱷ ᱮᱠᱟᱣᱩᱱᱴ ᱨᱮ ᱫᱟᱵᱟᱣ ᱠᱮᱫ, ᱟᱫᱚ ᱡᱟᱦᱟᱸ ᱞᱟᱦᱟᱛᱮ ᱤᱧᱟᱹᱜ ᱤᱢᱮᱞ ᱛᱟᱦᱮᱸ ᱠᱟᱱᱟ, ᱚᱱᱟ ᱚᱪᱚᱜ ᱮᱱᱟ᱾ ᱟᱨ ᱡᱟᱦᱟᱸᱭᱟᱜ ᱠᱚᱨᱮ ᱵᱚᱱ ᱞᱚᱜ ᱤᱱ ᱠᱟᱜᱼᱟ, ᱱᱤᱝᱠᱟ ᱵᱚ ᱚᱪᱚᱜ ᱫᱟᱲᱮᱭᱟᱜᱼᱟ, ᱥᱮ ᱡᱟᱦᱟᱸᱭ ᱞᱚᱜ ᱟᱣᱩᱴ ᱥᱟᱱᱟ ᱵᱚᱱᱟ, ᱩᱱᱠᱩ ᱱᱤᱝᱠᱟ ᱵᱚ ᱚᱪᱚᱜ ᱫᱟᱲᱮᱭᱟᱜᱼᱟ᱾ ᱞᱮᱠᱟᱛᱮ ᱦᱚᱸ ᱵᱷᱩᱞ ᱛᱮᱦᱚᱸ ᱡᱟᱦᱟᱸ ᱵᱚᱱ ᱟᱫ ᱠᱮᱫᱟ ᱢᱳᱵᱟᱭᱤᱞ, ᱠᱷᱟᱱ ᱞᱚᱜ ᱤᱱ ᱛᱟᱦᱮᱱ ᱠᱟᱱᱟ, ᱩᱱᱨᱮ ᱯᱨᱚᱵᱞᱮᱢ ᱛᱟᱦᱮᱱ ᱠᱟᱱᱟ᱾ ᱡᱚᱠᱷᱚᱱ ᱤᱢᱮᱞ ᱠᱚ ᱪᱮᱠ ᱮᱫ ᱛᱟᱵᱚᱱᱟ, ᱩᱱᱨᱮ ᱚᱱᱟ ᱨᱮᱱᱟᱜ ᱡᱟᱦᱟᱸ ᱵᱟᱭᱳᱰᱟᱴᱟ ᱠᱚ ᱮᱢᱟᱱ ᱠᱚ ᱛᱟᱦᱮᱱ ᱠᱟᱱ ᱛᱟᱵᱚᱱᱟ, ᱢᱮᱱᱫᱚ ᱡᱟᱦᱟᱸ ᱰᱚᱠᱩᱢᱮᱱᱴ ᱠᱚ ᱛᱟᱦᱮᱱ ᱠᱟᱱ ᱛᱟᱵᱚᱱᱟ, ᱚᱱᱟ ᱠᱚ ᱧᱮᱞᱮᱫ ᱛᱟᱵᱚᱱᱟ ᱟᱨ ᱟᱹᱰᱤ ᱜᱟᱱ ᱯᱨᱚᱵᱞᱮᱢ ᱢᱮᱱᱟᱜᱼᱟ᱾ ᱛᱚ ᱱᱚᱝᱠᱟ ᱜᱤᱧ ᱞᱟᱹᱭ ᱠᱮᱫ ᱛᱟᱵᱚᱱᱟ᱾ ᱢᱟ ᱛᱚᱵᱮ ᱠᱷᱟᱱ ᱢᱩᱪᱟᱹᱫ ᱨᱮ ᱪᱮᱫ ᱞᱮᱠᱟᱧ ᱞᱟᱹᱭ ᱠᱮᱫ ᱛᱟᱵᱚᱱᱟ, ᱚᱱᱠᱟ ᱥᱴᱮᱯ ᱞᱟᱦᱟ, ᱚᱱᱟ ᱥᱴᱮᱯ ᱵᱚᱱ ᱯᱟᱸᱡᱟᱭᱟ᱾ ᱟᱨ ᱵᱩᱡᱷᱟᱹᱣ ᱨᱮ ᱵᱟᱝ ᱦᱮᱡ ᱟᱠᱟᱱᱟ, ᱛᱚ ᱱᱚᱣᱟ ᱵᱷᱤᱰᱤᱭᱳ ᱫᱚᱦᱲᱟ ᱛᱮ ᱧᱮᱞ ᱠᱟᱛᱮ ᱵᱚᱱ ᱵᱩᱡᱷᱟᱹᱣ ᱫᱟᱲᱮᱭᱟᱜᱼᱟ᱾ ᱟᱨ ᱡᱟᱦᱟᱱᱟᱜ ᱠᱩᱞᱤ ᱥᱟᱱᱟ ᱵᱚᱱ ᱠᱷᱟᱱ ᱠᱚᱢᱮᱱᱴ ᱵᱚᱠᱥ ᱨᱮ ᱯᱮ ᱞᱟᱹᱭ ᱛᱟᱵᱚᱱᱟ᱾ ᱢᱟ ᱛᱚᱵᱮ ᱠᱷᱟᱱ ᱢᱩᱪᱟᱹᱫ ᱨᱮ ᱫᱚᱦᱲᱟ ᱛᱮ ᱥᱟᱱᱟᱢ ᱠᱚ ᱡᱚᱦᱟᱨ᱾